ᱫᱟᱫᱟ, ᱤᱧᱟᱹᱜ ᱵᱟᱨᱛᱷᱰᱮ ᱨᱮ ᱪᱮᱫ ᱮᱢ ᱤᱢᱟᱹᱧᱟ? ᱟᱢᱟᱜ ᱵᱟᱨᱛᱷᱰᱮ ᱨᱮᱫᱚ ᱢᱚᱬᱮ ᱵᱳᱛᱚᱞ ᱯᱟᱹᱨᱣᱟᱹ ᱟᱨ ᱪᱮᱫ ᱠᱚ ᱞᱟᱹᱭᱟ, ᱢᱤᱫᱴᱟᱝ ᱟᱹᱲᱭᱟᱹ ᱵᱚᱫᱟᱧ ᱮᱢᱟᱢᱟ ᱱᱟᱦᱟᱜ᱾ ᱞᱟᱭᱠᱤ᱾ ᱦᱮᱸᱫᱟ ᱱᱟ, ᱚᱠᱟᱨᱮᱢ ᱧᱮᱞᱤᱧᱟ? ᱜᱟᱯᱟ ᱢᱟ ᱦᱟᱸᱜ ᱵᱤᱫᱮᱥᱤᱧ ᱪᱟᱞᱟᱜ ᱠᱟᱱ᱾ ᱟᱢ ᱡᱟᱶᱟᱭ ᱪᱮᱫ ᱮ ᱮᱢ ᱦᱚᱴᱚ ᱟᱠᱟᱫ ᱢᱮᱭᱟ? ᱞᱟᱦᱝᱜᱟ ᱨᱮ ᱢᱟᱱᱟᱣ ᱦᱩᱭᱩᱜᱼᱟ᱾ ᱞᱟᱭᱠᱤ᱾ ᱞᱟᱭᱠᱤ᱾ ᱞᱩᱜᱽᱲᱤ ᱠᱚᱫᱚ ᱵᱟᱝ ᱚᱸᱡᱽᱨᱟ ᱡᱚᱸᱫᱽᱨᱟᱜ ᱛᱟᱢᱟ᱾ ᱟᱫᱚ ᱦᱮᱞᱳ, ᱛᱤᱥ ᱞᱟᱝ ᱧᱟᱯᱟᱢᱟ? ᱪᱮᱫ ᱛᱮᱢ ᱤᱫᱤᱧᱟ? ᱨᱮᱞ ᱜᱟᱹᱰᱤ, ᱨᱮᱞ ᱜᱟᱹᱰᱤ, ᱴᱷᱩᱥ, ᱫᱩᱫᱩᱲ ᱫᱩᱫᱩᱲ ᱠᱷᱟᱠ᱾ ᱞᱟᱭᱠᱤ᱾ ᱥᱚᱧᱡᱚᱱᱟ! ᱮ ᱥᱚᱧᱡᱚᱱᱟ! ᱮᱱᱟ ᱦᱚ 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 ᱛᱮ ᱢᱚᱪᱟ ᱠᱚᱛᱤᱧ ᱪᱟᱜᱟᱲᱚᱜ ᱞᱮᱠᱟᱧ ᱵᱩᱡᱷᱟᱹᱣᱮᱜᱼᱟ᱾ ᱟᱸᱡᱚᱢ ᱜᱮ ᱵᱟᱢ ᱟᱸᱡᱚᱢᱟ᱾ ᱪᱮᱫ ᱭᱟ? ᱥᱮᱛᱟ ᱞᱮᱠᱟᱢ ᱵᱷᱤᱭᱚ ᱵᱷᱤᱭᱚᱜ ᱠᱟᱱᱟ ᱪᱟᱦᱟᱵ ᱠᱟᱛᱮ? ᱮᱱᱟ ᱵᱷᱤᱭᱚ ᱵᱷᱤᱭᱚ ᱫᱚ ᱵᱟᱝᱟ, ᱤᱧ ᱫᱚᱧ ᱦᱚᱦᱚᱣᱟᱢ ᱠᱟᱱ ᱛᱟᱦᱮᱸᱫ᱾ ᱪᱮᱫ ᱠᱟᱛᱷᱟ, ᱢᱟ ᱞᱟᱹᱭ ᱢᱮ᱾ ᱞᱟᱭᱠᱤ᱾ ᱟᱹᱭᱩᱵ 6ᱴᱟ ᱨᱮᱢ ᱡᱟᱹᱯᱤᱫ ᱮᱲ ᱠᱟᱜᱼᱟ ᱟᱨ ᱜᱟᱯᱟ ᱴᱷᱚᱯᱮ ᱥᱤᱧ ᱮᱲ ᱠᱟᱜᱼᱟ᱾ ᱛᱤᱦᱤᱧ ᱧᱤᱫᱟᱹᱧ ᱪᱟᱞᱟᱜ, ᱚᱠᱟ ᱥᱮᱫ ᱛᱮᱧ ᱵᱚᱞᱚᱜᱼᱟ, ᱞᱟᱹᱭᱟᱹᱧ ᱢᱮ᱾ ᱥᱟᱹᱲᱤᱢ ᱪᱮᱛᱟᱱ ᱠᱷᱚᱱ ᱥᱚᱦᱚᱨ ᱧᱩᱨ ᱦᱚᱪᱚᱧᱟ ᱵᱮ, ᱠᱟᱪᱟ ᱠᱩᱪᱟᱹ ᱫᱟᱠᱟ ᱰᱟᱹᱵᱽᱡᱤ ᱨᱮ ᱧᱩᱨ ᱞᱮᱱᱠᱷᱟᱱ ᱛᱚᱠᱷᱚᱱᱮᱢ ᱪᱤᱠᱟᱹᱭᱤᱧᱟ, ᱦᱮᱸ? ᱦᱟᱹᱯᱤ ᱦᱟᱹᱯᱤ ᱛᱮᱢ ᱜᱟᱹᱭᱤᱧᱟ, ᱦᱟᱹᱯᱤ ᱦᱟᱹᱯᱤ ᱛᱮ, ᱟᱫᱚ ᱦᱟᱹᱯᱤ ᱦᱟᱹᱯᱤ ᱛᱮ ᱜᱟᱹᱭ ᱠᱟᱛᱮ ᱫᱚ ᱛᱟᱨᱯᱚᱨ ᱫᱚᱢ ᱪᱤᱠᱟᱹᱭᱤᱧᱟ? ᱞᱟᱭᱠᱤ᱾ ᱛᱤᱦᱤᱧ ᱥᱚᱱᱤᱵᱟᱨ ᱠᱟᱱᱟ᱾ ᱢᱟ ᱟᱢ ᱵᱮᱨᱮᱫ ᱢᱮ ᱟᱨ ᱥᱮᱨᱮᱧ ᱢᱮ᱾ ᱤᱧ ᱫᱚ ᱵᱟᱹᱧ ᱥᱮᱨᱮᱧ ᱫᱟᱲᱮᱭᱟᱜᱼᱟ᱾ ᱥᱮᱨᱮᱧ ᱢᱮ᱾ ᱤᱧ ᱫᱚ ᱵᱟᱹᱧ ᱥᱮᱨᱮᱧ ᱫᱟᱲᱮᱭᱟᱜᱼᱟ᱾ ᱟᱨ ᱜᱷᱩᱲᱤ ᱫᱚ ᱪᱤᱠᱟᱹᱧ ᱧᱮᱞ ᱠᱟᱜ ᱢᱮᱭᱟ? ᱤᱧᱟᱹᱜ ᱠᱚᱭᱚᱜ ᱦᱚᱸ ᱠᱟᱢᱟᱞ, ᱥᱟᱸᱜᱟᱛ ᱞᱟᱸᱫᱟ ᱦᱚᱸ ᱠᱟᱢᱟᱞ᱾ ᱞᱟᱭᱠᱤ᱾ ᱪᱮᱫ ᱮᱢ ᱞᱟᱹᱭᱫᱟ? ᱡᱚᱞᱫᱤ ᱞᱟᱹᱭ ᱢᱮ, ᱞᱟᱭᱠᱤ ᱵᱷᱤᱰᱤᱭᱳ ᱵᱮᱱᱟᱣ ᱤᱧ ᱥᱮᱱᱚᱜ ᱞᱟᱹᱜᱤᱫ᱾ ᱢᱤᱫ ᱵᱮᱲᱟ ᱵᱟᱹᱧ ᱧᱮᱞ ᱞᱮᱢ ᱠᱷᱟᱱ ᱡᱚᱢ ᱫᱟᱠᱟ ᱜᱮ ᱵᱟᱝ ᱦᱚᱡᱚᱜ ᱠᱟᱱ ᱛᱤᱧᱟ᱾ ᱟᱪᱪᱷᱟ, ᱫᱟᱠᱟ ᱵᱟᱝ ᱦᱚᱡᱚᱝᱚᱜ ᱠᱟᱱ ᱛᱟᱢᱟ? ᱱᱤᱛ ᱦᱚᱸ ᱯᱮ ᱛᱷᱟᱹᱨᱤ ᱞᱮᱲ ᱠᱟᱛᱮᱢ ᱦᱮᱡ ᱟᱠᱟᱱᱟ ᱟᱨᱮᱢ ᱞᱟᱹᱭᱫᱟ ᱫᱟᱠᱟ ᱵᱟᱝ ᱦᱚᱡᱚᱝᱚᱜ ᱠᱟᱱ ᱛᱤᱧᱟ᱾ Likey. ᱛᱚᱵᱮ ᱪᱟᱞᱟᱣ ᱢᱟᱢ ᱪᱟᱞᱟᱜ ᱠᱟᱱ ᱜᱮᱭᱟ, ᱛᱚᱵᱮ ᱪᱚᱜ ᱨᱮᱦᱚᱸ ᱪᱚᱜ ᱦᱚᱪᱚᱣᱟᱹᱧ ᱢᱮ᱾ ᱵᱷᱟᱜᱽ ᱵᱷᱟᱹᱭ ᱜᱚᱲᱚᱢ, ᱟᱢ ᱫᱚ ᱚᱱᱮ ᱚᱱᱠᱟᱢ ᱢᱮᱱᱮᱜᱼᱟ, ᱟᱨ ᱛᱤᱥ ᱦᱚᱸ ᱵᱟᱹᱧ ᱦᱤᱡᱩᱜᱼᱟ᱾ ᱦᱟᱸ᱾ ᱚᱱᱮ ᱚᱱᱠᱟ ᱟᱡ ᱫᱚ ᱞᱟᱡᱟᱜᱼᱟᱭ᱾ ᱥᱟᱞᱟ ᱰᱷᱚᱰᱮ ᱦᱟᱲᱟᱢ, ᱠᱤᱥᱮᱢ ᱧᱟᱢ ᱠᱟᱱᱟ? Likey.